ᱛᱚ ᱜᱟᱛᱮ ᱠᱚ, ᱫᱩᱢᱠᱟ ᱰᱤᱥᱴᱨᱤᱠᱴ ᱨᱮᱱ ᱵᱟᱨᱭᱟ ᱠᱮᱨᱮᱞ ᱨᱮᱠᱤᱱ ᱯᱷᱟᱸᱥᱟᱣ ᱟᱠᱟᱱ ᱡᱩᱨᱤᱯᱟᱹᱨᱤ ᱟᱹᱰᱤ ᱫᱩᱠ ᱨᱮᱠᱤᱱ ᱯᱷᱟᱸᱥᱟᱣ ᱟᱠᱟᱱ ᱛᱟᱦᱮᱸᱜᱼᱟ᱾ ᱛᱚ ᱩᱱᱠᱤᱱ ᱛᱮᱦᱮᱧ ᱛᱨᱤᱥᱩᱨ ᱰᱤᱥᱴᱨᱤᱠᱴ ᱨᱮ ᱡᱷᱟᱲᱠᱷᱚᱸᱰ ᱠᱤᱱ ᱪᱟᱞᱟᱜ ᱞᱟᱹᱜᱤᱫ ᱚᱸᱰᱮ ᱨᱮᱞᱣᱮ ᱥᱴᱮᱥᱚᱱ ᱨᱮᱠᱤᱱ ᱫᱮᱡ ᱜᱚᱫ ᱠᱟᱠᱤᱱ ᱠᱟᱱᱟᱭ ᱢᱤᱫᱴᱮᱡ ᱩᱱᱤ ᱧᱟᱢ ᱟᱹᱜᱩ ᱟᱠᱟᱫ ᱠᱤᱱ ᱩᱱᱤ ᱵᱚᱭᱦᱟ᱾ ᱛᱚ ᱜᱟᱛᱮ ᱠᱚ, ᱱᱚᱣᱟ ᱫᱚ ᱛᱨᱤᱥᱩᱨ ᱨᱮᱱᱟᱜ ᱨᱮᱞᱣᱮ ᱥᱴᱮᱥᱚᱱ ᱠᱟᱱᱟ ᱟᱨ ᱚᱸᱰᱮ ᱜᱮᱠᱤᱱ ᱫᱮᱡᱚᱜ ᱠᱟᱱᱟ ᱟᱨ 3 ᱫᱤᱱ ᱵᱟᱫᱽ ᱠᱷᱟᱡ ᱦᱟᱸᱜ ᱛᱤᱭᱟᱹᱜ ᱠᱤᱱ᱾ ᱛᱚ ᱜᱟᱛᱮ ᱠᱚ, ᱱᱩᱠᱤᱱ ᱠᱤᱱ ᱯᱷᱟᱸᱥᱟᱣ ᱟᱠᱟᱱ ᱱᱩᱠᱤᱱᱟᱜ ᱧᱮᱞ ᱛᱮ ᱟᱵᱚ ᱥᱟᱱᱛᱟᱞᱤ ᱭᱟᱱᱤ ᱠᱤ ST ᱡᱟᱹᱛᱤ ᱨᱮ ᱟᱹᱰᱤ ᱠᱟᱡᱟᱠ ᱜᱮ ᱫᱩᱠ ᱟᱨ ᱜᱷᱚᱴᱱᱟ ᱦᱩᱭᱩᱜ ᱠᱟᱱᱟ᱾ ᱟᱨ ᱟᱵᱚ ᱡᱮᱢᱚᱱ ᱡᱟᱜᱽᱣᱟᱨᱚᱜ ᱵᱚᱱ ᱟᱨ ᱵᱚᱠᱟ ᱡᱮᱢᱚᱱ ᱵᱟᱵᱚᱱ ᱛᱟᱦᱮᱱ᱾ ᱟᱨ ᱵᱚᱠᱟ ᱵᱚᱱ ᱛᱟᱦᱮᱸ ᱞᱮᱱᱠᱷᱟᱡ ᱜᱮ ᱱᱚᱝᱠᱟ ᱜᱮᱠᱚ ᱮᱲᱮ ᱵᱚᱱᱟ, ᱡᱟᱦᱟᱸ ᱠᱟᱹᱢᱤ ᱫᱤᱥᱚᱢ ᱨᱮᱦᱚᱸ, ᱟᱨ ᱯᱚᱭᱥᱟ ᱵᱟᱠᱚ ᱮᱢᱟ ᱵᱚᱱᱟ 5-6 ᱢᱟᱹᱦᱱᱟᱹ ᱨᱮᱱᱟᱜ᱾ ᱟᱹᱰᱤ ᱢᱩᱥᱠᱤᱞ ᱜᱮᱭᱟ ᱟᱨ ᱟᱹᱰᱤ ᱢᱩᱥᱠᱤᱞ ᱛᱮᱜᱮ ᱵᱤᱛᱟᱹᱣ ᱦᱩᱭᱩᱜ ᱠᱟᱱᱟ ᱜᱟᱛᱮ ᱠᱚ᱾ ᱟᱨ ᱟᱯᱮ ᱱᱚᱝᱠᱟ ᱡᱮᱢᱚᱱ ᱵᱚᱠᱟ ᱡᱮᱢᱚᱱ ᱟᱞᱚᱯᱮ ᱛᱟᱦᱮᱱ᱾ ᱟᱯᱮ ᱡᱩᱫᱤ ᱯᱮ ᱠᱟᱹᱢᱤ ᱠᱷᱟᱡ ᱢᱟᱹᱦᱱᱟᱹ ᱢᱟᱹᱦᱱᱟᱹ ᱥᱮ ᱥᱟᱯᱛᱟ ᱥᱟᱯᱛᱟ ᱯᱚᱭᱥᱟ ᱦᱟᱛᱟᱣ ᱡᱟᱹᱨᱩᱲᱟ ᱟᱨ ᱦᱟᱛᱟᱣ ᱜᱮ ᱡᱟᱹᱨᱩᱲᱟ᱾ ᱜᱟᱛᱮ ᱠᱚ, ᱟᱯᱮ ᱵᱟᱨᱦᱮ ᱥᱮᱫ ᱠᱟᱹᱢᱤ ᱯᱮ ᱪᱟᱞᱟᱜ ᱠᱟᱱᱟ, ᱛᱚ ᱟᱯᱮ ᱢᱟᱹᱦᱱᱟᱹ ᱢᱟᱹᱦᱱᱟᱹ ᱵᱟᱠᱷᱟᱡ ᱦᱟᱯᱛᱟ ᱦᱟᱯᱛᱟ ᱯᱚᱭᱥᱟ ᱦᱟᱛᱟᱣ ᱯᱮ᱾ ᱟᱨ ᱵᱟᱠᱷᱟᱡ ᱱᱚᱝᱠᱟ ᱜᱮᱠᱚ ᱟᱭᱢᱟ ᱞᱮᱱᱠᱷᱟᱡ 1 ᱞᱟᱠᱷ, 2 ᱞᱟᱠᱷ, 50,000, 60,000 ᱡᱟᱹᱥᱛᱤ ᱞᱮᱱᱠᱷᱟᱡ ᱫᱚ ᱵᱟᱝ, ᱵᱟᱠᱚ ᱮᱢ ᱫᱟᱲᱮᱭᱟᱯᱮᱭᱟ᱾ ᱛᱚ ᱜᱟᱛᱮ ᱠᱚ, ᱟᱯᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱵᱷᱤᱰᱤᱭᱳ ᱨᱮ ᱱᱟᱣᱟ ᱜᱮ ᱯᱮ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ, ᱟᱨᱦᱚᱸ ᱵᱷᱤᱰᱤᱭᱳ ᱞᱟᱭᱤᱠ ᱛᱚᱨᱟ ᱛᱟᱵᱚᱱ ᱯᱮ ᱟᱨ ᱟᱯᱮ ᱨᱮᱱ ᱜᱟᱛᱮ ᱠᱚᱴᱷᱮᱱ ᱯᱩᱨᱟᱹ ᱥᱮᱭᱟᱨ ᱛᱟᱵᱚᱱ ᱯᱮ᱾ ᱡᱮᱢᱚᱱ ᱱᱩᱠᱤᱱ ᱠᱤᱱ ᱦᱤᱡᱩᱜ ᱠᱟᱱᱟ ᱟᱵᱚ ᱡᱷᱟᱲᱠᱷᱚᱸᱰ ᱫᱤᱥᱚᱢ, ᱡᱟᱦᱟᱸ ᱫᱩᱠ ᱨᱮᱠᱤᱱ ᱯᱷᱟᱸᱥᱟᱣ ᱞᱮᱱ᱾ ᱱᱚᱜᱼᱚᱭ ᱜᱟᱹᱰᱤ ᱦᱤᱡᱩᱜ ᱠᱟᱱᱟ, ᱱᱤᱭᱟᱹ ᱨᱮᱠᱚ ᱫᱮᱡᱚᱜᱼᱟ᱾ ᱱᱚᱣᱟ ᱫᱚ ᱫᱷᱟᱱᱵᱟᱫᱽ ᱮᱠᱥᱯᱨᱮᱥ ᱠᱟᱱᱟ᱾